ᱱᱚᱣᱟ ᱦᱚᱸ ᱟᱯᱮ ᱥᱟᱞᱟᱜ ᱨᱟᱹᱥᱠᱟᱹᱧ ᱪᱟᱯᱮ ᱥᱟᱱᱟᱭᱮᱫ ᱯᱮᱭᱟ, ᱪᱟᱞ ᱥᱟᱱᱟ ᱯᱮ ᱠᱟᱱᱟ᱾ ᱡᱚᱦᱟᱨ ᱜᱮ ᱥᱟᱱᱟᱢ ᱫᱤᱥᱚᱢ ᱯᱟᱲᱟ ᱨᱤᱱ ᱢᱟᱱᱚᱛᱟᱱ ᱟᱨ ᱢᱟᱱᱚᱛᱟᱱᱤᱡ ᱠᱚ᱾ ᱛᱮᱦᱮᱧ ᱫᱩᱧ ᱩᱴᱷᱟᱹᱣ ᱟᱠᱟᱱᱟ ᱥᱤᱞᱫᱟᱹ ᱯᱟᱛᱟ ᱯᱟᱴᱟᱵᱤᱸᱫᱷᱟᱹ᱾ ᱡᱟᱣ ᱥᱮᱨᱢᱟ ᱞᱮᱠᱟᱜᱮ ᱱᱮᱥ ᱦᱚᱸ ᱯᱟᱞᱮᱱ ᱡᱟᱠ ᱡᱚᱢᱚᱠ ᱜᱮ ᱦᱩᱭᱩᱜᱼᱟ᱾ ᱢᱮᱱᱠᱷᱟᱱ ᱤᱧ ᱥᱮᱱ ᱞᱮᱱᱟ ᱯᱳᱭᱞᱳ ᱵᱟᱨ ᱤᱧᱟᱹᱜ ᱡᱤᱣᱤᱫ ᱡᱤᱵᱚᱱ ᱨᱮ 2012 ᱨᱤᱧ ᱪᱟᱞᱟᱣᱟ᱾ ᱟᱨ ᱩᱱ ᱫᱚ ᱡᱟᱦᱟᱸᱧ ᱧᱮᱞ ᱠᱮᱫᱟ, ᱡᱟᱦᱟᱸᱧ ᱨᱚᱲ ᱠᱮᱫᱟ, ᱚᱱᱟᱧ ᱚᱞ ᱠᱮᱫᱟ᱾ ᱟᱨ ᱯᱟᱴᱟᱵᱤᱸᱫᱷᱟᱹ ᱤᱫᱤ ᱠᱟᱛᱮ ᱚᱱᱟ ᱯᱚᱛᱚᱵᱤᱧ ᱪᱷᱟᱯᱟ ᱠᱮᱜᱼᱟ᱾ ᱱᱤᱭᱟᱹ ᱫᱷᱟᱣ ᱫᱚ ᱚᱱᱟ ᱯᱚᱛᱚᱵ ᱯᱟᱛᱟ ᱨᱮ, ᱯᱟᱴᱟᱵᱤᱸᱫᱷᱟᱹ ᱨᱮᱭᱟᱜ ᱯᱚᱛᱚᱵ ᱯᱟᱛᱟ ᱨᱮ ᱚᱱᱟ ᱤᱧᱤᱧ ᱤᱫᱤᱭᱮᱫᱟ᱾ ᱡᱟᱦᱟᱸᱭ ᱯᱮ ᱞᱟᱹᱠᱛᱤᱜᱼᱟ, ᱩᱱᱠᱩ ᱫᱚ ᱚᱱᱟ ᱯᱮ ᱧᱟᱢ ᱫᱟᱲᱮᱭᱟᱜᱼᱟ᱾ ᱚᱱᱟ ᱥᱟᱶᱛᱮᱧ ᱤᱫᱤᱭᱮᱫᱟ ᱯᱟᱴᱟᱵᱤᱸᱫᱷᱟᱹ ᱢᱟᱱᱚᱛᱟᱱᱤᱡ ᱡᱟᱦᱟᱸᱭ ᱵᱷᱟᱨᱚᱛ ᱫᱤᱥᱚᱢ ᱨᱤᱱ ᱯᱳᱭᱞᱳ ᱱᱟᱜᱚᱨᱤᱭᱟᱹ ᱢᱟᱹᱱᱤᱡ ᱫᱨᱳᱯᱚᱫᱤ ᱢᱩᱨᱢᱩ, ᱡᱟᱦᱟᱸᱭ ᱫᱚ ᱨᱟᱥᱴᱨᱚᱯᱚᱛᱤ ᱵᱮᱱᱟᱣ ᱟᱠᱟᱱᱟᱭ ᱪᱟᱞᱟᱣᱮᱱ 25 ᱟᱜᱚᱥᱴ ᱨᱮ ᱫᱤᱞᱞᱤ ᱨᱮ ᱧᱟᱯᱟᱢ ᱠᱟᱛᱮ ᱜᱟᱯᱟᱞᱢᱟᱨᱟᱣ ᱦᱩᱭᱱᱟ᱾ ᱩᱱᱤᱭᱟᱜ ᱡᱤᱭᱚᱱ ᱰᱟᱦᱟᱨ, ᱩᱱᱤᱭᱟᱜ ᱡᱤᱵᱚᱱᱤ ᱠᱟᱛᱷᱟ, ᱡᱤᱵᱚᱱᱤ ᱜᱟᱛᱷᱟ ᱚᱞ ᱠᱟᱛᱮᱧ ᱜᱟᱞᱟᱝ ᱠᱮᱫᱟ, ᱜᱟᱵᱟᱱ ᱟᱠᱟᱫᱟᱹᱧ᱾ ᱚᱱᱟ ᱦᱚᱸ ᱵᱚᱞᱮ ᱯᱳᱥᱴᱟᱨ ᱞᱮᱠᱟᱛᱮ ᱢᱟᱲᱟᱝ ᱞᱟᱹᱴᱩ ᱢᱟᱪᱷᱟ, ᱚᱱᱟ ᱦᱚᱸ ᱪᱷᱟᱯᱟ ᱠᱟᱛᱮ ᱯᱟᱴᱟᱵᱤᱸᱫᱷᱟᱹᱧ ᱤᱫᱤᱭᱮᱫᱟ᱾ ᱤᱱᱟᱹ ᱛᱟᱭᱚᱢ ᱛᱮ ᱤᱧ ᱵᱮᱱᱟᱣ ᱞᱮᱫᱟ, ᱚᱞ ᱞᱤᱫᱟᱹᱧ ᱢᱚᱫᱷᱩᱥᱟᱞᱟ, ᱡᱟᱦᱟᱸᱭ ᱚᱢᱤᱛᱟᱵᱷ ᱵᱚᱪᱪᱚᱱ ᱟᱡ ᱵᱟᱵᱟ, ᱰᱟᱠᱛᱟᱨ ᱦᱚᱨᱤᱵᱚᱝᱥ ᱨᱟᱭ ᱵᱚᱪᱪᱚᱱ ᱨᱤᱱ ᱚᱞ ᱟᱠᱟᱫ ᱞᱮᱫᱟᱭ ᱢᱚᱫᱷᱩᱥᱟᱞᱟ, ᱚᱱᱟ ᱫᱚᱧ ᱛᱚᱨᱡᱚᱢᱟ ᱠᱮᱫᱟ, ᱚᱱᱟ ᱫᱚᱧ ᱚᱱᱩᱵᱟᱫ, ᱴᱨᱟᱱᱥᱞᱮᱥᱚᱱ ᱠᱮᱫᱟᱹᱧ ᱥᱟᱱᱛᱟᱲ ᱛᱮ, ᱟᱨ ᱚᱱᱟᱧ ᱪᱷᱟᱹᱴᱭᱟᱹᱨ ᱧᱩᱛᱩᱢ ᱠᱮᱫᱟ, ᱚᱱᱟ ᱫᱚ ᱢᱟᱛᱠᱚᱢ ᱨᱟᱥᱟ᱾ ᱟᱨ ᱚᱱᱟ ᱢᱟᱛᱠᱚᱢ ᱨᱟᱥᱟ ᱨᱮᱫᱚ ᱴᱨᱟᱱᱥᱞᱮᱥᱚᱱ ᱯᱨᱟᱭᱤᱡᱽ ᱥᱟᱦᱤᱛᱛᱚ ᱮᱠᱟᱰᱮᱢᱤ, ᱵᱷᱟᱨᱚᱛ ᱥᱚᱨᱠᱟᱨ ᱯᱟᱦᱴᱟ ᱫᱤᱞᱞᱤ ᱠᱷᱚᱡᱟᱜ ᱤᱧ ᱧᱟᱢ ᱟᱠᱟᱫᱟ᱾ ᱱᱚᱣᱟ ᱛᱟᱢᱟᱢ ᱥᱟᱱᱟᱢ ᱯᱚᱛᱚᱵ ᱯᱩᱛᱷᱤ ᱠᱚᱧ ᱤᱫᱤ ᱛᱚᱨᱟᱭᱮᱫᱟ, ᱟᱯᱮ ᱥᱟᱶ ᱤᱧ ᱧᱮᱯᱮᱞᱟ, ᱧᱟᱯᱟᱢᱟ᱾ ᱢᱟ ᱛᱟᱦᱞᱮ ᱫᱮᱞᱟ ᱵᱚ, ᱤᱧ ᱫᱚ ᱤᱧ ᱨᱮᱞᱟᱣ ᱟᱠᱟᱱᱟ ᱟᱨ ᱴᱮᱨᱟᱝ ᱥᱟᱨ ᱞᱮᱠᱟᱧ ᱦᱮᱞᱟᱣ ᱟᱠᱟᱱᱟ᱾ ᱞᱩᱜᱩ ᱵᱩᱨᱩ ᱯᱩᱦᱩ ᱞᱮᱠᱟ ᱥᱮᱴᱮᱨᱚᱜ ᱯᱮ ᱟᱨ ᱚᱸᱰᱮ ᱟᱵᱚᱣᱟᱜ ᱧᱮᱯᱮᱞ ᱧᱟᱯᱟᱢ ᱠᱟᱛᱷᱟ ᱵᱟᱛᱨᱟ ᱦᱩᱭᱩᱜᱼᱟ᱾ ᱢᱟ ᱥᱟᱱᱟᱢ ᱠᱚ ᱤᱧ ᱯᱟᱦᱴᱟ ᱠᱷᱚᱡᱟᱜ ᱡᱚᱦᱟᱨ᱾ ᱞᱟᱦᱟᱛᱮ ᱱᱚᱣᱟ ᱡᱟᱦᱟᱸ ᱯᱟᱴᱟᱵᱤᱸᱫᱷᱟᱹ, ᱡᱟᱦᱟᱸ ᱵᱚᱸᱜᱟ ᱵᱩᱨᱩ ᱥᱟᱹᱛᱭᱟᱹᱨ, ᱵᱚᱸᱜᱟ ᱧᱩᱛᱩᱢ ᱵᱷᱳᱭᱨᱚᱵ ᱵᱟᱵᱟ ᱧᱩᱛᱩᱢ, ᱤᱧᱟᱹᱜ ᱫᱚ ᱢᱟᱲᱟᱝ ᱜᱚᱰ ᱡᱚᱦᱟᱨ᱾ ᱤᱱᱟᱹ ᱛᱟᱭᱚᱢ ᱫᱮᱥ ᱫᱤᱥᱚᱢ ᱛᱟᱞᱟᱨᱮ ᱛᱤᱞᱚᱠ ᱪᱚᱱᱫᱨᱚᱯᱩᱨ ᱱᱚᱣᱟ ᱯᱟᱛᱟ ᱴᱟᱺᱰᱤ ᱛᱤᱞᱚᱠ ᱪᱚᱱᱫᱨᱚᱯᱩᱨ ᱨᱟᱹᱥᱠᱟᱹ ᱨᱚᱢᱚᱡᱽ ᱟᱠᱷᱲᱟ ᱨᱮ ᱡᱟᱦᱟᱸ ᱵᱷᱟᱨᱚᱛ ᱡᱟᱠᱟᱛ ᱨᱩᱥᱤᱠᱟ ᱢᱟᱹᱫᱟᱹᱲᱤᱭᱟᱹ ᱠᱚ ᱥᱮᱞᱮᱫ ᱟᱠᱟᱱᱟ᱾ ᱪᱚᱱᱫᱨᱚᱯᱩᱨ ᱟᱛᱳ ᱵᱚᱨᱫᱷᱚᱢᱟᱱ ᱠᱷᱚᱱ ᱟᱨ ᱱᱚᱣᱟ ᱯᱟᱴᱟᱵᱤᱸᱫᱷᱟᱹ ᱡᱟᱦᱟᱸᱭ ᱫᱤᱥᱚᱢ ᱯᱮᱲᱟ ᱯᱚᱨᱚᱵᱽ ᱧᱮᱧᱮᱞ ᱯᱮ ᱦᱮᱡ ᱞᱮᱱᱟ, ᱠᱚᱢᱤᱴᱤ ᱟᱯᱮᱭᱟᱜ ᱜᱟᱹᱰᱤ ᱫᱚᱠᱚ ᱟᱲᱟᱜ ᱮᱫᱟ᱾ ᱯᱟᱦᱴᱟ ᱠᱷᱚᱱ ᱟᱯᱮ ᱫᱚ ᱡᱚᱛᱚ ᱥᱟᱱᱟᱢ ᱠᱚ ᱜᱟᱹᱰᱤ ᱴᱷᱮᱱ ᱯᱮ ᱪᱟᱞᱟᱜᱼᱟ᱾ ᱱᱚᱣᱟ ᱠᱟᱹᱢᱤ ᱦᱚᱨᱟ ᱨᱮ ᱢᱟᱨᱟᱝ ᱯᱮᱲᱟ ᱡᱷᱟᱲᱜᱨᱟᱢ ᱨᱤᱱ ᱮᱢᱯᱤ ᱥᱟᱦᱮᱵᱽ ᱢᱟᱱᱚᱛᱟᱱ ᱦᱮᱢᱵᱨᱚᱢ ᱥᱟᱦᱮᱵᱽ, ᱱᱚᱣᱟ ᱟᱯᱮᱭᱟᱜ ᱜᱟᱹᱰᱤ ᱫᱚ ᱩᱰᱩᱠᱚᱜ ᱠᱟᱱᱟ, ᱟᱯᱮ ᱫᱚ ᱥᱟᱱᱟᱢ ᱠᱚᱜᱮ ᱨᱳᱰ ᱴᱷᱮᱱ ᱪᱟᱞᱟᱜ ᱯᱮ, ᱫᱮᱡᱚᱜ ᱯᱮ᱾ ᱱᱚᱣᱟ ᱫᱩᱲᱩᱵ ᱟᱠᱟᱱ ᱱᱮᱣᱛᱟ ᱵᱟᱨᱛᱮ ᱟᱛᱳ ᱢᱟᱹᱡᱷᱤ ᱠᱚ, ᱵᱚᱨᱫᱷᱚᱢᱟᱱ ᱰᱤᱥᱴᱨᱤᱠᱴ, ᱟᱯᱮᱭᱟᱜ ᱜᱟᱹᱰᱤ ᱩᱰᱩᱠᱚᱜ ᱠᱟᱱᱟ, ᱞᱮᱜᱮᱢ ᱞᱮᱜᱮᱢ ᱩᱰᱩᱠᱚᱜ ᱠᱟᱱᱟ, ᱜᱮᱴ ᱮ ᱛᱤᱭᱳᱜ ᱮᱫᱟ᱾ ᱡᱟᱦᱟᱸ ᱟᱵᱚ ᱟᱯᱮᱭᱟᱜ ᱜᱟᱹᱰᱤ ᱜᱮᱴ ᱮ ᱛᱤᱭᱳᱜ ᱮᱫᱟ᱾ ᱵᱚᱝᱥᱚ ᱡᱟᱹᱛᱤ ᱛᱟᱞᱟᱨᱮ ᱥᱟᱱᱟᱢ ᱠᱚᱜᱮ ᱚᱱᱟ ᱨᱳᱰ ᱪᱮᱛᱟᱱ ᱨᱮ ᱪᱟᱞᱟᱜ ᱛᱮ ᱜᱟᱹᱰᱤ ᱨᱮ ᱫᱮᱡᱚᱜ ᱛᱟᱵᱚᱱ ᱯᱮ᱾ ᱱᱩᱠᱩ ᱜᱮ ᱟᱵᱚᱨᱮᱱ ᱢᱩᱛᱩᱞ ᱠᱷᱩᱱᱴᱤ, ᱱᱩᱠᱩ ᱜᱮ ᱟᱵᱚᱨᱮᱱ ᱟᱹᱨᱤᱪᱟᱹᱞᱤ ᱨᱮᱱ ᱟᱹᱜᱩᱣᱟᱹᱱ, ᱟᱨ ᱱᱩᱠᱩ ᱜᱮ ᱥᱮᱨᱣᱟ ᱨᱮᱭᱟᱜ ᱫᱟᱲᱮ ᱛᱮᱦᱮᱧ ᱫᱷᱟᱹᱵᱤᱡ ᱠᱚ ᱵᱟᱧᱪᱟᱣ ᱟᱹᱜᱩ ᱟᱠᱟᱫᱼᱟ᱾ ᱤᱧ ᱡᱷᱟᱲᱠᱷᱚᱸᱰ ᱯᱚᱱᱚᱛ ᱯᱟᱦᱴᱟ ᱠᱷᱚᱱ ᱨᱟᱹᱥᱠᱟᱹ ᱛᱤᱧ ᱥᱚᱦᱚᱨ ᱥᱮᱴᱮᱨ ᱟᱠᱟᱱᱟ ᱟᱨ ᱡᱷᱟᱲᱠᱷᱚᱸᱰ ᱯᱚᱱᱚᱛ ᱯᱟᱦᱴᱟ ᱠᱷᱚᱱᱟᱜ ᱱᱚᱣᱟ ᱥᱤᱞᱫᱟᱹ ᱫᱤᱥᱚᱢ ᱨᱮᱠᱚ ᱡᱟᱣᱨᱟ ᱟᱠᱟᱱ ᱥᱟᱱᱟᱢ ᱢᱟᱱᱣᱟ ᱠᱚ ᱟᱨ ᱢᱟᱹᱡᱷᱤ ᱯᱟᱨᱜᱟᱱᱟ ᱠᱚ ᱤᱧ ᱯᱟᱦᱴᱟ ᱠᱷᱚᱱ ᱞᱟᱥᱟᱲᱦᱮᱫ ᱡᱚᱦᱟᱨ ᱤᱧ ᱪᱟᱞ ᱟᱯᱮ ᱠᱟᱱᱟ᱾ ᱤᱧ ᱫᱚ ᱫᱤᱥᱚᱢ ᱦᱚᱧ ᱫᱟᱬᱟᱱᱟ᱾ ᱨᱟᱢᱡᱤᱛ ᱦᱮᱢᱵᱨᱚᱢ ᱟᱨ ᱨᱟᱢᱫᱟᱥ ᱦᱮᱢᱵᱨᱚᱢ᱾ ᱫᱟᱬᱟ ᱫᱟᱬᱟ ᱛᱤᱧ ᱨᱚᱲᱟ᱾ ᱨᱟᱢᱡᱤᱛ ᱦᱮᱢᱵᱨᱚᱢ᱾ ᱟᱨ ᱡᱟᱦᱟᱸᱧ ᱨᱚᱲᱟ ᱚᱱᱟ ᱦᱚᱧ ᱚᱞᱟ᱾ ᱟᱨ ᱨᱟᱢᱫᱟᱥ ᱛᱮᱦᱮᱧ ᱱᱩᱱᱟᱹᱜ ᱦᱚᱲ ᱵᱚ ᱡᱟᱣᱨᱟ ᱟᱠᱟᱱᱟ, ᱱᱚᱣᱟ ᱢᱟ ᱨᱟᱹᱥᱠᱟᱹ ᱜᱮ ᱵᱩᱡᱷᱟᱹᱜ ᱠᱟᱱᱟ᱾ ᱦᱮᱞᱳ, ᱦᱮᱞᱳ᱾ ᱛᱚᱵᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱤᱞᱮᱠᱴᱨᱤᱠ ᱞᱟᱭᱤᱱ ᱪᱟᱞ ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮ ᱯᱳᱭᱞᱳ ᱵᱟᱨ ᱵᱷᱟᱨᱚᱛ ᱨᱤᱱ ᱱᱟᱜᱟᱨᱤᱭᱟᱹ ᱢᱟᱹᱱᱤᱡ ᱫᱨᱚᱯᱚᱫᱤ ᱢᱩᱨᱢᱩ ᱨᱟᱥᱴᱨᱚᱯᱚᱛᱤ ᱵᱮᱱᱟᱣ ᱟᱠᱟᱱᱟᱭ᱾ ᱚᱱᱟ ᱦᱚᱸ 20 ᱠᱨᱳᱲ ᱟᱹᱫᱤᱵᱟᱹᱥᱤ ᱡᱟᱠᱟᱛ ᱨᱮ 1 ᱠᱨᱳᱲ ᱥᱟᱱᱛᱟᱲ ᱵᱤᱨᱳᱫᱷ ᱨᱮ ᱢᱤᱫᱴᱟᱝ ᱥᱟᱱᱛᱟᱲ ᱛᱤᱨᱞᱟᱹ ᱨᱟᱥᱴᱨᱚᱯᱚᱛᱤ ᱵᱮᱱᱟᱣ ᱟᱠᱟᱱᱟᱭ᱾ ᱱᱚᱣᱟ ᱦᱚᱸ ᱟᱯᱮ ᱥᱟᱞᱟᱜ ᱨᱟᱹᱥᱠᱟᱹᱧ ᱪᱟᱯᱮ ᱥᱟᱱᱟᱭᱮᱫ ᱯᱮᱭᱟ, ᱪᱟᱞ ᱥᱟᱱᱟ ᱯᱮ ᱠᱟᱱᱟ᱾ ᱵᱷᱟᱨᱚᱛ ᱫᱤᱥᱚᱢ